ᱡᱚᱦᱟᱨ ᱜᱮ ᱥᱟᱱᱟᱢ ᱠᱚᱜᱮ, ᱥᱟᱶᱛᱟ ᱥᱟᱜᱟᱲ ᱤᱭᱩᱴᱩᱵᱽ ᱪᱮᱱᱮᱞ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱛᱮᱦᱮᱧ ᱛᱚᱵᱮ ᱠᱷᱟᱱ ᱡᱟᱦᱟᱱᱟᱜ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ, ᱱᱩᱠᱤᱱ ᱵᱤᱨ ᱵᱟᱦᱟ ᱰᱤᱡᱤᱴᱟᱞ ᱞᱟᱭᱤᱵᱷ ᱡᱟᱦᱟᱸ ᱠᱤᱱ ᱪᱟᱹᱞᱩᱭᱟ ᱥᱩᱵᱨᱚᱛᱚ ᱢᱩᱨᱢᱩ ᱵᱚᱭᱦᱟ ᱛᱟᱹᱠᱤᱱ, ᱱᱩᱠᱤᱱ ᱥᱟᱞᱟᱜ ᱟᱵᱚ ᱛᱮᱦᱮᱧᱟᱜ ᱠᱩᱞᱤᱭᱟᱹᱲᱟ ᱵᱚᱱᱚᱛ ᱨᱮᱱᱟᱝ ᱡᱟᱦᱟᱸ ᱯᱩᱨᱱᱟᱯᱟᱱᱤ ᱯᱚᱧᱪᱟᱭᱮᱛ ᱨᱮ ᱡᱚᱱᱚᱡᱟᱜᱚᱨᱚᱱ ᱥᱚᱢᱟᱵᱮᱥ ᱢᱤᱫᱴᱟᱝ ᱡᱟᱦᱟᱱᱟᱜ ᱦᱚᱞᱫᱤᱭᱟ ᱰᱮᱢ ᱨᱮ ᱠᱤᱪᱷᱩ ᱫᱤᱱ ᱢᱟᱲᱟᱝ ᱨᱮ ᱡᱟᱦᱟᱸ ᱟᱹᱫᱤᱵᱟᱹᱥᱤ ᱠᱚᱠᱚ ᱫᱟᱞ ᱦᱚᱪᱚ ᱞᱮᱱᱟ, ᱡᱟᱦᱟᱸ ᱡᱮ ᱟᱠᱚᱣᱟᱜ ᱠᱷᱮᱛᱤᱯᱩᱨᱚᱱ ᱡᱟᱭᱜᱟ ᱡᱟᱦᱟᱸ ᱪᱟᱞᱟᱣ ᱠᱟᱱᱟ ᱚᱛ ᱦᱟᱥᱟ, ᱚᱱᱟ ᱰᱮᱢ ᱤᱫᱤ ᱠᱟᱛᱮ, ᱚᱱᱟ ᱡᱟᱭᱜᱟ ᱨᱮ ᱡᱟᱦᱟᱸ ᱴᱟᱠᱟ ᱯᱩᱭᱥᱟᱹ ᱵᱟᱝᱠᱚ ᱧᱟᱢ ᱞᱮᱜᱼᱟ, ᱚᱱᱟ ᱤᱫᱤ ᱠᱟᱛᱮ ᱜᱮ ᱛᱮᱦᱮᱧᱟᱜ ᱱᱚᱰᱮ ᱡᱚᱱᱚᱡᱟᱜᱚᱨᱚᱱ ᱥᱚᱢᱟᱵᱮᱥ ᱦᱩᱭ ᱠᱟᱱᱟ᱾ ᱱᱚᱣᱟ ᱡᱟᱭᱜᱟ ᱨᱮ ᱱᱩᱠᱤᱱ ᱵᱤᱨ ᱵᱟᱦᱟ ᱞᱟᱭᱤᱵᱷ ᱰᱤᱡᱤᱴᱟᱞ ᱡᱟᱦᱟᱸ ᱠᱤᱱ ᱪᱟᱹᱞᱩᱭᱮᱫᱼᱟ ᱥᱩᱵᱨᱚᱛ ᱢᱩᱨᱢᱩ ᱜᱚᱢᱠᱮ ᱛᱤᱠᱤᱱ ᱞᱤᱧ ᱧᱟᱢ ᱠᱟᱜ ᱠᱷᱟᱱ ᱱᱩᱠᱤᱱ ᱥᱟᱞᱟᱜ ᱢᱤᱫ ᱜᱟᱞᱚᱪ ᱵᱚ ᱫᱚᱦᱚ ᱠᱟᱜᱼᱟ᱾ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭ ᱧᱚᱜᱟ᱾ ᱤᱧ ᱫᱚ ᱱᱟᱜ ᱥᱩᱵᱨᱚᱛ ᱠᱩᱢᱟᱨ ᱢᱩᱨᱢᱩ, ᱵᱟᱞᱮᱥᱚᱨ, ᱳᱰᱤᱥᱟ᱾ ᱟᱪᱪᱷᱟ ᱜᱚᱢᱠᱮ, ᱟᱹᱵᱤᱱᱟᱜ ᱡᱟᱦᱟᱸ ᱧᱮᱞᱚᱜᱚᱜ ᱠᱟᱱᱟ ᱡᱮ ᱵᱟᱝᱟ ᱥᱳᱥᱟᱞ ᱢᱤᱰᱤᱭᱟ ᱨᱮ ᱟᱹᱰᱤ ᱠᱚᱲᱟ ᱟᱹᱵᱤᱱᱟᱜ ᱵᱷᱤᱰᱤᱭᱳ ᱠᱚ ᱵᱷᱟᱭᱨᱟᱞᱚᱜ ᱠᱟᱱᱟ, ᱟᱨ ᱵᱟᱝᱠᱷᱟᱱ ᱫᱤᱥᱚᱢ ᱞᱟᱹᱜᱤᱫ ᱡᱟᱦᱟᱱᱟᱜ ᱵᱚᱸᱜᱟ ᱵᱩᱨᱩ ᱞᱟᱹᱜᱤᱫ, ᱵᱟᱝᱠᱷᱟᱱ ᱡᱚᱞ ᱡᱚᱝᱜᱚᱞ ᱡᱚᱢᱤᱱ, ᱟᱨ ᱵᱟᱝᱠᱷᱟᱱ ᱟᱵᱚᱱᱟᱜ ᱦᱚᱠ ᱟᱹᱭᱫᱟᱹᱨᱤ ᱞᱟᱹᱜᱤᱫ ᱡᱟᱦᱟᱸ ᱵᱤᱱ ᱞᱟᱹᱲᱦᱟᱹᱭ ᱠᱟᱱᱟ ᱥᱳᱥᱟᱞ ᱢᱤᱰᱤᱭᱟ ᱪᱮᱛᱟᱱ ᱨᱮ, ᱟᱹᱵᱤᱱᱟᱜ ᱱᱚᱣᱟ ᱪᱮᱛᱟᱱ ᱨᱮ ᱪᱮᱫ ᱩᱭᱦᱟᱹᱨ ᱛᱟᱹᱵᱤᱱ ᱢᱮᱱᱟᱜᱼᱟ, ᱚᱱᱟ ᱵᱤᱱ ᱞᱟᱹᱭ ᱧᱚᱜᱟ᱾ ᱛᱮᱦᱮᱧ ᱱᱚᱣᱟ ᱞᱟᱹᱭ ᱥᱟᱱᱟᱧᱟ, ᱛᱮᱦᱮᱧ ᱩᱲᱤᱥᱥᱟ ᱥᱚᱨᱠᱟᱨ ᱪᱮᱫ ᱮ ᱵᱤᱠᱟᱥ ᱮᱫᱟ? 23 ᱥᱮᱨᱢᱟ ᱥᱟᱥᱚᱱ ᱠᱮᱫᱟ, ᱪᱮᱫ ᱮ ᱵᱤᱠᱟᱥ ᱮᱫᱟ? ᱡᱟᱦᱟᱸ ᱛᱤᱱᱟᱹᱜ ᱜᱮ ᱱᱚᱰᱮ ᱧᱮᱞ ᱢᱮ, ᱩᱲᱤᱥᱥᱟ ᱥᱚᱨᱠᱟᱨ ᱨᱮᱱ ᱡᱟᱦᱟᱸ ᱛᱤᱱᱟᱹᱜ ᱜᱮ ᱯᱩᱸᱡᱤ ᱱᱮᱛᱟ ᱢᱮᱱᱟᱜ ᱠᱚᱣᱟ, ᱡᱟᱦᱟᱸᱭ ᱵᱚᱱ ᱢᱮᱛᱟ ᱠᱚᱣᱟ ᱮᱢᱮᱞᱮ ᱠᱷᱚᱱᱟᱜ ᱦᱩᱭᱮᱱ, ᱮᱢᱯᱤ ᱠᱷᱚᱱᱟᱜ ᱦᱩᱭᱮᱱ, ᱥᱮ ᱵᱤᱡᱮᱯᱤ ᱥᱚᱨᱠᱟᱨ ᱨᱮᱱ ᱮᱢᱮᱞᱮ, ᱮᱢᱯᱤ ᱜᱮ ᱢᱮᱱᱟᱜ ᱠᱚᱣᱟ, ᱢᱮᱱᱠᱷᱟᱱ ᱟᱹᱫᱤᱵᱟᱹᱥᱤ ᱜᱮ ᱢᱮᱱᱟᱜ ᱠᱚᱣᱟ᱾ ᱛᱮᱦᱮᱧ ᱟᱹᱫᱤᱵᱟᱹᱥᱤ ᱜᱮ ᱥᱮᱬᱟ ᱥᱮᱬᱟ ᱱᱮᱛᱟ ᱢᱚᱱᱛᱨᱤ ᱛᱟᱦᱮᱸ ᱛᱩᱞᱩᱡ ᱛᱮᱦᱮᱧ ᱪᱮᱫ ᱦᱚᱸ ᱵᱤᱠᱟᱥ ᱵᱟᱭ ᱧᱮᱞ ᱟᱠᱟᱱᱟ᱾ ᱢᱮᱱᱠᱷᱟᱱ ᱟᱹᱫᱤᱵᱟᱹᱥᱤ ᱠᱚ ᱞᱟᱹᱜᱤᱫ ᱫᱚ ᱯᱩᱨᱟᱹ ᱵᱤᱱᱟᱥ ᱧᱮᱞ ᱧᱟᱢᱚᱜ ᱠᱟᱱᱟ᱾ ᱛᱮᱦᱮᱧ ᱦᱚᱞᱫᱤᱭᱟ ᱰᱮᱢ ᱠᱟᱛᱷᱟ ᱵᱚᱱ ᱧᱮᱞᱟ, ᱛᱮᱦᱮᱧ ᱡᱟᱦᱟᱸ ᱠᱟᱹᱯᱤ ᱵᱩᱨᱩ, ᱡᱟᱦᱟᱸ ᱚᱸᱰᱮ ᱱᱟᱦᱟᱜ ᱤᱪᱟᱹᱜ ᱜᱷᱩᱴᱩ ᱢᱮᱱᱟᱜᱼᱟ, ᱚᱸᱰᱮ ᱨᱩᱱᱴᱟ ᱠᱳᱢᱯᱟᱱᱤ ᱦᱩᱭᱩᱜᱼᱟ᱾ ᱢᱮᱱᱠᱷᱟᱱ ᱛᱟᱦᱮᱸ ᱠᱟᱱᱟ 2006 ᱥᱟᱞ ᱨᱮᱱᱟᱜ ᱠᱟᱛᱷᱟᱢ ᱩᱭᱦᱟᱹᱨᱟ, ᱡᱟᱦᱟᱸ ᱫᱚ ᱱᱟᱦᱟᱜ ᱡᱟᱡᱽᱯᱩᱨ ᱠᱚᱞᱤᱝᱜᱚ ᱱᱚᱜᱚᱨ ᱨᱮ ᱚᱸᱰᱮ ᱟᱹᱫᱤᱵᱟᱹᱥᱤ ᱦᱚᱲ ᱠᱚ ᱜᱚᱡ ᱦᱚᱪᱚᱭᱮᱱᱟ ᱛᱮᱦᱮᱧ᱾ ᱢᱮᱱᱠᱷᱟᱱ ᱩᱲᱤᱥᱥᱟ ᱥᱚᱨᱠᱟᱨ ᱫᱚ ᱱᱤᱛ ᱫᱷᱟᱹᱵᱤᱡ ᱛᱮ ᱟᱹᱫᱤᱵᱟᱹᱥᱤ ᱠᱚᱣᱟᱜ ᱫᱚ ᱪᱮᱫ ᱦᱚᱸ ᱵᱟᱭ ᱵᱤᱠᱟᱥ ᱟᱠᱟᱫᱟ᱾ ᱤᱧ ᱫᱚ ᱱᱚᱰᱮ ᱚᱠᱚᱭ ᱯᱟᱨᱴᱤ ᱦᱚᱸ ᱱᱚᱰᱮ ᱫᱚ ᱵᱟᱹᱧ ᱥᱚᱢᱚᱨᱛᱷᱚᱱ ᱠᱟᱱᱟ ᱱᱚᱰᱮ ᱫᱚ᱾ ᱢᱮᱱᱠᱷᱟᱱ ᱛᱮᱦᱮᱧ ᱫᱷᱟᱹᱵᱤᱡ ᱛᱮ ᱡᱟᱦᱟᱸᱭ ᱥᱚᱨᱠᱟᱨ ᱜᱮ ᱱᱚᱣᱟ ᱩᱲᱤᱥᱥᱟ ᱨᱮ ᱡᱟᱦᱟᱸ ᱞᱮᱠᱟ ᱢᱟᱲᱟᱝ ᱠᱚᱝᱜᱨᱮᱥ ᱥᱚᱨᱠᱟᱨ ᱮ ᱛᱟᱦᱮᱸ ᱞᱮᱱ ᱛᱟᱦᱮᱸᱫ, ᱤᱱᱟᱹ ᱯᱚᱨᱮ ᱵᱤᱡᱮᱰᱤ ᱥᱚᱨᱠᱟᱨ ᱦᱮᱡ ᱮᱱᱟ, ᱢᱮᱱᱠᱷᱟᱱ ᱛᱮᱦᱮᱧ ᱫᱷᱟᱹᱵᱤᱡ ᱛᱮ ᱪᱮᱫ ᱵᱤᱠᱟᱥ ᱮ ᱵᱟᱭ ᱧᱮᱞᱚᱜ ᱠᱟᱱᱟ᱾ ᱤᱱᱟᱹᱠᱷᱟᱱ ᱟᱹᱵᱤᱱ ᱡᱩᱫᱤ ᱚᱠᱚᱭ ᱥᱚᱨᱠᱟᱨ ᱦᱚᱸ ᱵᱟᱵᱤᱱ ᱥᱟᱯᱳᱨᱴ ᱠᱚᱣᱟ, ᱮᱱᱠᱷᱟᱱ ᱡᱟᱦᱟᱸᱭ ᱜᱮ ᱡᱟᱦᱟᱸᱭ ᱢᱤᱫᱴᱟᱝ ᱥᱚᱨᱠᱟᱨ ᱢᱟ ᱥᱟᱯᱳᱨᱴ ᱦᱩᱭᱩᱜ ᱜᱮᱭᱟ ᱪᱮ᱾ ᱡᱮᱦᱮᱛᱩ ᱱᱚᱰᱮ ᱵᱷᱟᱨᱚᱛ ᱫᱤᱥᱚᱢ ᱢᱤᱫᱴᱟᱝ ᱰᱮᱢᱳᱠᱨᱮᱥᱤ ᱠᱚᱱᱴᱨᱤ ᱠᱟᱱᱟ, ᱱᱚᱰᱮ ᱜᱚᱱᱚᱛᱚᱱᱛᱨᱚ ᱨᱟᱥᱴᱨᱚ ᱠᱟᱱᱟ, ᱱᱚᱰᱮ ᱵᱷᱳᱴ ᱮᱢᱚᱜ ᱥᱤᱥᱴᱮᱢ ᱜᱮ ᱪᱟᱹᱞᱩ ᱠᱟᱱᱟ᱾ ᱤᱱᱟᱹᱠᱷᱟᱱ ᱟᱵᱚ ᱟᱜᱟᱢ ᱫᱤᱱ ᱨᱮ ᱡᱩᱫᱤ ᱵᱤᱡᱮᱰᱤ ᱥᱚᱨᱠᱟᱨ ᱟᱵᱚ ᱛᱮᱦᱮᱧ ᱠᱚᱞᱤᱝᱜᱚ ᱨᱮ ᱠᱟᱱᱰᱚ ᱦᱩᱭᱮᱱ, ᱡᱟᱦᱟᱸ ᱱᱟᱦᱟᱜ ᱠᱟᱹᱯᱤ ᱵᱩᱨᱩ ᱥᱩᱨ ᱨᱮ ᱨᱩᱱᱴᱟ ᱢᱟᱭᱤᱱᱥ ᱦᱩᱭᱮᱱ, ᱵᱟᱝᱠᱷᱟᱱ ᱦᱚᱞᱫᱤ ᱰᱮᱢ ᱨᱮ ᱞᱟᱜᱟᱣ ᱦᱩᱭ ᱦᱚᱪᱚᱭᱮᱱ, ᱵᱟᱝᱠᱷᱟᱱ ᱫᱚ ᱥᱤᱢᱞᱤᱯᱟᱞ ᱯᱷᱚᱨᱮᱥᱴ, ᱥᱤᱢᱞᱤᱯᱟᱞ ᱫᱷᱟᱨᱮ ᱛᱮ ᱡᱟᱦᱟᱸ ᱟᱵᱚ ᱟᱹᱫᱤᱵᱟᱹᱥᱤ ᱠᱚ ᱞᱟᱹᱜᱤᱫ ᱛᱮ ᱯᱷᱚᱨᱮᱥᱴ ᱮᱠᱴ ᱞᱟᱜᱟ ᱠᱟᱛᱮ ᱟᱵᱚᱣᱟᱜ ᱚᱛ ᱦᱟᱥᱟ ᱠᱷᱚᱱᱟᱜ ᱞᱟᱜᱟᱭᱮᱫ ᱵᱚᱱᱟ, ᱵᱟᱝᱠᱷᱟᱱ ᱴᱤᱮᱥᱤ ᱟᱹᱫᱤᱵᱟᱹᱥᱤ ᱱᱟᱜ ᱡᱟᱦᱟᱸ ᱠᱚ ᱪᱟᱹᱞᱩ ᱠᱮᱜᱼᱟ, ᱚᱱᱚ ᱟᱹᱫᱤᱵᱟᱹᱥᱤ ᱠᱚ ᱟᱹᱫᱤᱵᱟᱹᱥᱤ ᱠᱚᱣᱟᱜ ᱚᱛ ᱦᱟᱥᱟ ᱠᱚ ᱠᱤᱨᱤᱧ ᱫᱟᱲᱮᱭᱟᱜ ᱢᱟ, ᱱᱚᱝᱠᱟᱱᱟᱜ ᱠᱟᱹᱢᱤ ᱦᱚᱨᱟ ᱤᱫᱤ ᱠᱟᱛᱮ ᱟᱹᱵᱤᱱ ᱚᱠᱟ ᱞᱮᱠᱟᱨᱮ ᱵᱟᱹᱵᱤᱱ ᱢᱮᱱ ᱫᱟᱲᱮᱭᱟᱜᱼᱟ ᱡᱮ ᱵᱟᱝᱟ ᱟᱵᱚ ᱫᱚ ᱚᱠᱚᱭ ᱥᱚᱨᱠᱟᱨ ᱵᱚ ᱥᱟᱯᱳᱨᱴᱮᱫ ᱡᱮ ᱵᱟᱵᱚ ᱥᱟᱯᱳᱨᱴᱮᱫ? ᱛᱮᱦᱮᱧ ᱡᱮ 23-24 ᱵᱚᱨᱥᱚ ᱵᱤᱡᱮᱰᱤ ᱥᱚᱨᱠᱟᱨ ᱳᱰᱤᱥᱟ ᱨᱮ ᱥᱟᱥᱚᱱ ᱠᱟᱛᱮ ᱟᱵᱚ ᱟᱹᱫᱤᱵᱟᱹᱥᱤ ᱠᱚ ᱛᱮᱦᱮᱧ ᱟᱵᱚᱣᱟᱜ ᱪᱮᱫ ᱦᱚᱸ ᱵᱟᱭ ᱪᱮᱠᱟ ᱟᱠᱟᱫ, ᱮᱱᱛᱮ ᱨᱮᱦᱚᱸ ᱛᱮᱦᱮᱧ ᱧᱮᱞᱚᱜᱚᱜ ᱠᱟᱱᱟ ᱡᱟᱭᱜᱟ ᱡᱟᱭᱜᱟ ᱨᱮ ᱥᱠᱩᱞ ᱴᱷᱮᱱ ᱠᱷᱚᱱᱟᱜ, ᱠᱚᱞᱮᱡᱽ ᱴᱷᱮᱱ ᱠᱷᱚᱱᱟᱜ ᱮᱦᱚᱵ ᱠᱟᱛᱮ ᱡᱟᱦᱟᱸ ᱜᱮ ᱮᱥᱮᱪᱡᱤ ᱜᱨᱩᱯ ᱴᱷᱮᱱ ᱠᱷᱚᱱᱟᱜ ᱮᱦᱚᱵ ᱠᱟᱛᱮ ᱡᱟᱭᱜᱟ ᱡᱟᱭᱜᱟ ᱨᱮ ᱡᱟᱦᱟᱸ ᱨᱮᱜᱮ ᱵᱤᱡᱮᱰᱤ ᱢᱤᱫᱩᱱ ᱮ ᱫᱚᱦᱚᱭᱮᱫᱼᱟ, ᱟᱡᱟᱜ ᱯᱟᱨᱴᱤ ᱱᱟᱦᱟᱜ ᱡᱟᱦᱟᱸᱭ ᱟᱡᱟᱜ ᱢᱤᱫᱩᱱ ᱪᱮᱛᱟᱱ ᱨᱮ ᱦᱟᱡᱟᱨ ᱦᱟᱡᱟᱨ ᱦᱚᱲ ᱠᱚ ᱡᱟᱨᱣᱟᱜ ᱠᱟᱱᱟ᱾ ᱱᱚᱣᱟ ᱤᱫᱤ ᱠᱟᱛᱮ ᱱᱚᱰᱮ ᱢᱟ ᱡᱮᱦᱮᱛᱩ ᱵᱷᱚᱸᱡᱽ ᱫᱤᱥᱚᱢ ᱨᱮ 90% ᱟᱹᱫᱤᱵᱟᱹᱥᱤ ᱦᱚᱲ ᱢᱮᱱᱟᱜ ᱵᱚᱱᱟ, ᱟᱹᱫᱤᱵᱟᱹᱥᱤ ᱦᱚᱸ ᱱᱚᱵᱤᱱ ᱥᱚᱨᱠᱟᱨ ᱩᱱᱟᱹᱜ ᱮ ᱥᱟᱥᱚᱱᱮᱫ ᱵᱚᱱᱟ, ᱮᱱᱛᱮ ᱨᱮᱦᱚᱸ ᱩᱱᱟᱹᱜ ᱦᱚᱲ ᱵᱚ ᱡᱟᱨᱣᱟᱜ ᱠᱟᱱᱟ, ᱚᱱᱟ ᱤᱫᱤ ᱠᱟᱛᱮ ᱟᱹᱵᱤᱱᱟᱜ ᱩᱭᱦᱟᱹᱨ ᱪᱮᱫ ᱢᱮᱱᱟᱜᱼᱟ? ᱟᱵᱚ ᱫᱚ ᱟᱵᱚ ᱥᱚᱨᱠᱟᱨ ᱵᱚᱱ ᱜᱚᱲᱟᱣᱟ᱾ ᱟᱫᱚ ᱩᱱᱤ ᱫᱤᱠᱩ ᱥᱚᱨᱠᱟᱨ ᱫᱚ ᱵᱟᱵᱚᱱ ᱫᱚᱨᱠᱟᱨᱟ, ᱟᱵᱚ ᱫᱚ ᱟᱵᱚ ᱥᱚᱨᱠᱟᱨ ᱵᱚᱱ ᱜᱚᱲᱟᱣᱟ᱾ ᱢᱮᱱᱠᱷᱟᱱ ᱛᱮᱦᱮᱧ ᱞᱮᱠᱟᱱᱟᱜ ᱫᱤᱱ ᱨᱮ ᱡᱟᱦᱟᱸ ᱵᱤᱠᱟᱥ ᱠᱟᱛᱷᱟ ᱵᱮᱱ ᱞᱟᱹᱭ ᱠᱮᱫ ᱛᱮᱦᱮᱧ, ᱥᱮᱪᱮᱫ ᱠᱷᱮᱛᱨᱚ ᱨᱮ ᱱᱚᱰᱮ ᱵᱚᱱ ᱧᱮᱞ ᱠᱮᱜᱼᱟ, ᱛᱮᱦᱮᱧ ᱱᱚᱰᱮ ᱰᱟᱦᱟᱨ ᱵᱟᱹᱱᱩᱜ ᱛᱟᱵᱚᱱᱟ, ᱛᱮᱦᱮᱧ ᱱᱚᱰᱮ ᱫᱟᱜ ᱵᱟᱹᱱᱩᱜ ᱟᱹᱱᱤᱡ, ᱟᱹᱫᱤᱵᱟᱹᱥᱤ ᱚᱠᱟ ᱨᱮᱠᱚ ᱛᱟᱦᱮᱱᱟ, ᱰᱟᱦᱟᱨ ᱵᱟᱹᱪᱩᱜ ᱟᱹᱱᱤᱡ, ᱫᱟᱜ ᱵᱟᱹᱪᱩᱜ ᱟᱹᱱᱤᱡ, ᱥᱮᱪᱮᱫ ᱦᱚᱸ ᱱᱚᱰᱮ ᱚᱵᱷᱟᱵᱽ ᱛᱟᱦᱮᱸ ᱠᱚᱜᱼᱟ᱾ ᱟᱨ ᱥᱟᱶᱛᱮ ᱟᱹᱰᱤᱜᱟᱱ ᱟᱹᱰᱤᱜᱟᱱ ᱱᱚᱝᱠᱟ ᱢᱮᱱᱟᱜᱼᱟ, ᱛᱮᱦᱮᱧ ᱫᱚ ᱩᱲᱤᱭᱟᱹ ᱠᱚᱣᱟᱜ ᱫᱚ, ᱫᱤᱠᱩ ᱠᱚᱣᱟᱜ ᱫᱚ ᱯᱩᱨᱟᱹ ᱡᱟᱦᱟᱸ ᱞᱮᱠᱟ ᱵᱤᱠᱟᱥ ᱦᱩᱭ ᱠᱟᱱᱟ, ᱢᱮᱱᱠᱷᱟᱱ ᱥᱟᱱᱛᱟᱲ ᱠᱚᱣᱟᱜ ᱪᱮᱫ ᱦᱚᱸ ᱵᱤᱠᱟᱥ ᱵᱟᱝ ᱦᱩᱭ ᱠᱟᱱᱟ, ᱪᱮᱫ ᱨᱮᱦᱚᱸ ᱵᱤᱠᱟᱥ ᱵᱟᱝ ᱦᱩᱭ ᱠᱟᱱᱟ᱾ ᱛᱮᱦᱮᱧ ᱡᱟᱦᱟᱸ ᱞᱮᱠᱟ ᱛᱮᱦᱮᱧ ᱞᱮᱠᱟᱱᱟᱜ ᱫᱤᱱ ᱨᱮ ᱟᱵᱚ ᱱᱚᱰᱮ ᱠᱷᱚᱱ ᱵᱚᱱ ᱧᱮᱞᱟ, ᱡᱟᱦᱟᱸ ᱟᱵᱚ ᱠᱩᱲᱤᱢᱚᱲᱟ ᱠᱷᱚᱱᱟᱜ ᱵᱚᱱ ᱧᱮᱞᱟ, ᱡᱟᱦᱟᱸ ᱞᱮᱠᱟ ᱵᱟᱝᱨᱤᱯᱩᱥᱤ ᱡᱟᱦᱟᱸ ᱞᱮᱠᱟ, ᱢᱮᱱᱠᱷᱟᱱ ᱡᱟᱦᱟᱸ ᱜᱷᱟᱹᱴᱤ ᱢᱮᱱᱟᱜᱼᱟ, ᱢᱮᱱᱠᱷᱟᱱ ᱚᱱᱟ ᱜᱷᱟᱹᱴᱤ ᱨᱮᱱᱟᱜ ᱵᱤᱠᱟᱥ ᱵᱟᱝ ᱦᱩᱭ ᱠᱟᱱᱟ᱾ ᱛᱮᱦᱮᱧ ᱡᱩᱫᱤ ᱜᱷᱟᱹᱴᱤ ᱛᱮᱵᱤᱱ ᱪᱟᱞᱟᱜᱼᱟ, ᱢᱮᱱᱠᱷᱟᱱ ᱫᱚ ᱚᱸᱰᱮ ᱯᱩᱨᱟᱹ ᱱᱤᱛᱚᱜ ᱧᱤᱫᱟᱹ ᱵᱮᱲᱟ ᱫᱚ ᱯᱩᱨᱟᱹ 2-3 ᱜᱷᱚᱱᱴᱟ ᱠᱟᱴᱟᱣ ᱦᱩᱭ ᱟᱵᱚᱱᱟ᱾ ᱛᱮᱦᱮᱧ ᱚᱸᱰᱮ ᱰᱚᱵᱚᱞ ᱨᱳᱰ ᱦᱩᱭ ᱠᱚᱜᱼᱟ ᱦᱚᱭᱛᱳ᱾ ᱟᱵᱚ ᱵᱤᱡᱮᱯᱤ ᱥᱚᱨᱠᱟᱨ ᱨᱮᱱ ᱡᱟᱦᱟᱸᱭ ᱢᱮᱱᱟᱭᱟ ᱱᱚᱵᱚᱪᱚᱨᱚᱱ ᱢᱟᱹᱡᱷᱤ, ᱨᱟᱭᱨᱚᱝᱯᱩᱨ ᱮᱢᱮᱞᱮ, ᱱᱚᱣᱟ ᱯᱟᱦᱴᱟ ᱛᱟᱦᱮᱱᱟ ᱵᱩᱰᱷᱮᱱ, ᱵᱩᱰᱷᱟᱱ ᱪᱤᱞᱤ? ᱥᱚᱨᱚᱥ ᱠᱚᱲᱟ᱾ ᱦᱮᱸ, ᱥᱚᱨᱚᱥ ᱠᱚᱲᱟ᱾ ᱟᱹᱠᱤᱱ ᱡᱩᱫᱤ ᱠᱤᱱ ᱪᱤᱱᱛᱟᱹ ᱫᱟᱲᱮᱭᱟᱜ ᱠᱮᱭᱟ, ᱢᱮᱱᱠᱷᱟᱱ ᱚᱱᱟ ᱪᱮᱫ ᱵᱟᱹᱠᱤᱱ ᱵᱮᱱᱟᱣ ᱫᱟᱲᱮᱭᱟᱜ ᱠᱮᱭᱟ ᱠᱤᱱ ᱨᱳᱰ, ᱰᱚᱵᱚᱞ ᱨᱳᱰ ᱵᱟᱹᱠᱤᱱ ᱛᱮᱭᱟᱨ ᱫᱟᱲᱮᱭᱟᱜ ᱠᱮᱭᱟ? ᱪᱮᱫ ᱠᱷᱟᱹᱛᱤᱨ ᱵᱟᱝ ᱦᱩᱭᱩᱜ ᱠᱟᱱᱟ? ᱪᱮᱫ ᱵᱤᱠᱟᱥ ᱦᱩᱭ ᱠᱟᱱᱟ ᱛᱮᱦᱮᱧ? ᱢᱮᱱᱠᱷᱟᱱ ᱛᱮᱦᱮᱧ ᱥᱤᱢᱞᱤᱯᱟᱞ ᱠᱟᱛᱷᱟ ᱵᱚᱱ ᱞᱟᱹᱭᱟ, ᱛᱮᱦᱮᱧ ᱥᱤᱢᱞᱤᱯᱟᱞ ᱨᱮ ᱛᱮᱦᱮᱧ ᱱᱚᱣᱟ ᱢᱤᱫᱴᱤᱡ ᱱᱚᱝᱠᱟᱱᱟᱜ ᱢᱤᱫᱴᱤᱡ ᱠᱚ ᱞᱟᱹᱜᱩ ᱠᱮᱜᱼᱟ, ᱛᱮᱦᱮᱧ ᱚᱸᱰᱮ ᱟᱹᱫᱤᱵᱟᱹᱥᱤ ᱫᱚ ᱵᱟᱠᱚ ᱵᱚᱞᱚ ᱫᱟᱲᱮᱭᱟᱜᱼᱟ᱾ ᱱᱚᱣᱟ ᱡᱚᱞ ᱡᱚᱝᱜᱚᱞ ᱡᱚᱢᱤᱱ ᱫᱚ ᱟᱹᱫᱤᱵᱟᱹᱥᱤᱭᱟᱜ ᱠᱟᱱᱟ, ᱚᱠᱚᱭ ᱥᱟᱞᱟᱜ ᱵᱟᱯ ᱦᱚᱸ ᱵᱟᱝ ᱠᱟᱱᱟ, ᱱᱚᱣᱟ ᱫᱚ ᱱᱚᱣᱟ ᱟᱹᱫᱤᱵᱟᱹᱥᱤᱭᱟᱜ ᱠᱟᱱᱟ᱾ ᱢᱮᱱᱠᱷᱟᱱ ᱛᱮᱦᱮᱧ ᱟᱹᱫᱤᱵᱟᱹᱥᱤ ᱠᱚ ᱛᱮᱦᱮᱧ ᱠᱚ ᱨᱮᱡ ᱦᱚᱪᱚ ᱠᱟᱱᱟ ᱛᱮᱦᱮᱧ ᱡᱚᱛᱚ ᱠᱷᱮᱛᱨᱚ ᱨᱮᱜᱮ᱾ ᱟᱹᱫᱤᱵᱟᱹᱥᱤᱭᱟᱜ ᱢᱟᱭᱟᱢ ᱨᱮ ᱢᱤᱫᱴᱤᱡ ᱢᱮᱱᱟᱜᱼᱟ ᱞᱟᱹᱲᱦᱟᱹᱭ, ᱢᱮᱱᱠᱷᱟᱱ ᱛᱮᱦᱮᱧ ᱞᱟᱹᱲᱦᱟᱹᱭ ᱞᱟᱹᱲᱦᱟᱹᱭ ᱛᱮ ᱛᱮᱦᱮᱧ ᱟᱹᱰᱤᱜᱟᱱ ᱞᱟᱹᱲᱦᱟᱹᱭ ᱠᱚ ᱯᱩᱨᱟᱹ ᱛᱮᱦᱮᱧ ᱠᱚ ᱜᱚᱡ ᱪᱟᱵᱟᱭᱮᱱᱟ, ᱢᱮᱱᱠᱷᱟᱱ ᱞᱟᱹᱲᱦᱟᱹᱭ ᱨᱮᱱᱟᱜ ᱪᱮᱫ ᱦᱚᱸ ᱡᱤᱛᱠᱟᱹᱨ ᱵᱟᱝ ᱦᱩᱭᱩᱜ ᱠᱟᱱᱟ᱾ 2003 ᱥᱟᱞᱮ ᱨᱮ 8 ᱥᱤᱰᱩᱞ ᱨᱮᱱᱟᱜ ᱛᱮᱦᱮᱧ ᱪᱤᱠᱤ, ᱢᱮᱱᱠᱷᱟᱱ ᱛᱮᱦᱮᱧ ᱫᱷᱟᱹᱵᱤᱡ ᱫᱚ ᱚᱠᱟᱨᱮ ᱥᱠᱩᱞ ᱢᱮᱱᱟᱜᱼᱟ? ᱵᱟᱹᱪᱩᱜᱼᱟ᱾ ᱚᱱᱟ ᱫᱚ ᱥᱤᱠᱠᱷᱟ ᱠᱷᱮᱛᱨᱚᱢ ᱞᱟᱹᱭᱟ᱾ ᱛᱮᱦᱮᱧ ᱢᱚᱭᱩᱨᱵᱷᱚᱸᱡᱽ ᱰᱤᱥᱴᱨᱤᱠᱴ ᱨᱮ ᱟᱹᱰᱤ ᱜᱟᱱ ᱴᱷᱟᱶ ᱨᱮ ᱱᱚᱝᱠᱟᱱᱟᱜ ᱥᱠᱩᱞ ᱢᱮᱱᱟᱜᱼᱟ᱾ ᱛᱮᱦᱮᱧ ᱚᱸᱰᱮ ᱡᱟᱦᱟᱸᱭ 1 ᱠᱞᱟᱥ ᱠᱷᱚᱱᱟᱜ 5 ᱠᱞᱟᱥ ᱡᱟᱦᱟᱸᱭ ᱜᱤᱫᱽᱨᱟᱹ ᱠᱚ ᱢᱮᱱᱟᱜ ᱠᱚᱣᱟ, ᱩᱱᱠᱩ ᱚ ᱟ ᱵᱟᱠᱚ ᱰᱟᱠ ᱫᱟᱲᱮᱭᱟᱜ ᱠᱟᱱᱟ᱾ ᱛᱮᱦᱮᱧ ᱯᱚᱧᱪᱚᱢ ᱡᱩᱫᱤ ᱚᱞ ᱵᱤᱱ ᱞᱟᱹᱭᱟᱢ ᱠᱷᱟᱱ ᱫᱚ ᱪᱚᱱ ᱪᱚᱱ ᱪᱮᱫ ᱮ ᱞᱟᱹᱭᱟᱵᱤᱱᱟ? ᱥᱤᱠᱠᱷᱟ ᱠᱷᱮᱛᱨᱚ ᱨᱮ ᱵᱤᱠᱟᱥ ᱛᱮᱦᱮᱧ ᱵᱟᱝ ᱦᱩᱭ ᱠᱟᱱᱟ᱾ ᱢᱮᱱᱠᱷᱟᱱ ᱛᱮᱦᱮᱧ ᱡᱟᱦᱟᱸ ᱛᱤᱱᱟᱹᱜ ᱜᱮ ᱢᱮᱱᱟᱜ ᱠᱚᱣᱟ, ᱟᱹᱛᱩ ᱫᱤᱥᱚᱢ ᱨᱮ ᱡᱟᱦᱟᱸ ᱛᱤᱱᱟᱹᱜ ᱢᱮᱱᱟᱜ, ᱣᱟᱨᱰ ᱢᱮᱢᱵᱟᱨ ᱢᱮᱱᱟᱭᱟ ᱵᱤᱡᱮᱰᱤ ᱨᱮᱱ ᱵᱟᱠᱷᱟᱱ ᱵᱤᱡᱮᱯᱤ ᱨᱮᱱ, ᱛᱮᱦᱮᱧ ᱥᱚᱨᱯᱚᱧᱪ ᱢᱮᱱᱟᱭᱟ ᱵᱤᱡᱮᱰᱤ ᱨᱮᱱ ᱵᱟᱠᱷᱟᱱ ᱵᱤᱡᱮᱯᱤ ᱨᱮᱱ, ᱢᱮᱱᱠᱷᱟᱱ ᱵᱤᱠᱟᱥ ᱧᱩᱛᱩᱢ ᱛᱮᱠᱚ ᱵᱤᱱᱟᱥᱮᱜᱼᱟ᱾ ᱟᱹᱫᱤᱵᱟᱹᱥᱤ ᱠᱚ ᱞᱟᱹᱜᱤᱫ ᱫᱚ ᱱᱩᱠᱩ ᱫᱚ ᱵᱟᱝ ᱠᱟᱱᱟ ᱠᱚ᱾ ᱚᱱᱟᱛᱮ ᱢᱮᱱᱟ, ᱫᱮᱞᱟ ᱟᱵᱚ ᱛᱮ ᱟᱵᱚ ᱥᱚᱨᱠᱟᱨ ᱵᱚᱱ ᱞᱟᱲᱟᱣᱟ᱾ ᱡᱟᱦᱟᱸ ᱞᱮᱠᱟ ᱥᱮᱫᱟᱭ ᱡᱟᱦᱟᱸ ᱞᱮᱠᱟ ᱥᱚᱨᱠᱟᱨ ᱢᱤᱫᱴᱤᱡ ᱛᱟᱦᱮᱸ ᱞᱮᱱ ᱛᱟᱦᱮᱸ ᱛᱟᱵᱚᱱ, ᱟᱵᱚ ᱛᱮ ᱟᱵᱚ ᱥᱚᱨᱠᱟᱨ ᱵᱚᱱ ᱞᱟᱲᱟᱣᱟ᱾ ᱦᱳᱭ, ᱟᱵᱚ ᱮᱴᱟᱜ ᱟᱹᱰᱤ ᱟᱹᱰᱤ ᱥᱟᱨᱦᱟᱣ ᱵᱤᱨᱵᱟᱦᱟ ᱞᱟᱭᱤᱵᱷ ᱰᱤᱡᱤᱴᱟᱞ ᱡᱟᱦᱟᱱᱟᱜ ᱥᱩᱵᱨᱚᱛ ᱢᱩᱨᱢᱩ ᱜᱚᱢᱠᱮ ᱛᱤᱠᱤᱱ ᱱᱚᱰᱮ ᱢᱤᱫᱴᱟᱝ ᱟᱹᱰᱤ ᱢᱟᱨᱟᱝ ᱠᱟᱛᱷᱟ ᱠᱤᱱ ᱞᱟᱹᱭ ᱠᱮᱜᱼᱟ ᱡᱮ ᱵᱟᱝᱟ ᱟᱵᱚ ᱛᱮ ᱟᱵᱚ ᱥᱚᱨᱠᱟᱨ ᱵᱚ ᱵᱮᱱᱟᱣᱟ, ᱡᱟᱦᱟᱸ ᱪᱮ ᱵᱤᱨᱥᱟ ᱢᱩᱱᱰᱟ ᱛᱤᱠᱤᱱ ᱡᱟᱦᱟᱸ ᱢᱤᱫᱴᱟᱝ ᱠᱟᱛᱷᱟ ᱦᱩᱞ ᱠᱤᱱ ᱮᱦᱚᱵ ᱞᱮᱜᱼᱟ ᱡᱮ ᱵᱟᱝᱟ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱟᱹᱜᱩ ᱞᱟᱹᱜᱤᱫ ᱫᱚ ᱦᱤᱡᱩᱜ ᱠᱟᱱ 2024 ᱡᱟᱦᱟᱸ ᱱᱟᱦᱟᱜ ᱵᱷᱳᱴ ᱦᱩᱭᱩᱜᱼᱟ, ᱱᱚᱣᱟ ᱟᱵᱚ ᱦᱚᱲ ᱵᱟᱪᱷᱟᱣ ᱠᱟᱛᱮ ᱵᱷᱳᱴ ᱵᱚ ᱮᱢᱟ, ᱟᱨ ᱚᱠᱚᱭ ᱟᱵᱚ ᱵᱚ ᱮᱢᱟᱭᱟ, ᱚᱠᱚᱭ ᱵᱟᱵᱚ ᱮᱢᱟᱭᱟ, ᱟᱵᱚ ᱫᱚ ᱡᱚᱛᱚ ᱦᱚᱲ ᱜᱮᱵᱚ ᱪᱤᱱᱛᱟᱹ ᱫᱷᱟᱨᱟᱭᱟ᱾ ᱚᱱᱟ ᱤᱫᱤ ᱠᱟᱛᱮ ᱜᱮ ᱟᱵᱚ ᱟᱵᱚᱣᱟᱜ ᱫᱤᱥᱚᱢ, ᱟᱵᱚᱣᱟᱜ ᱨᱟᱡᱽ ᱵᱚ ᱧᱟᱢ ᱫᱟᱲᱮᱭᱟᱜᱼᱟ, ᱟᱵᱚᱣᱟᱜ ᱡᱩᱢᱤᱫ ᱢᱤᱫᱴᱟᱝ ᱥᱚᱨᱠᱟᱨ ᱵᱚ ᱫᱮᱠᱷᱟᱣᱟ, ᱛᱚᱵᱮ ᱮᱱᱟᱝ ᱜᱮ ᱟᱵᱚ ᱟᱹᱫᱤᱵᱟᱹᱥᱤ ᱠᱚᱣᱟᱜ ᱴᱨᱟᱭᱵᱟᱞ ᱮᱨᱤᱭᱟ ᱡᱟᱦᱟᱸ ᱛᱤᱱᱟᱹᱜ ᱢᱮᱱᱟᱜᱼᱟ, ᱚᱸᱰᱮ ᱵᱚ ᱰᱮᱵᱷᱞᱚᱯᱤᱝ ᱫᱟᱲᱮᱭᱟᱜᱼᱟ, ᱟᱵᱚ ᱟᱵᱚ ᱞᱮᱠᱟ ᱵᱚ ᱥᱟᱥᱚᱱ ᱫᱟᱲᱮᱭᱟᱜᱼᱟ, ᱟᱵᱚ ᱟᱵᱚ ᱞᱮᱠᱟ ᱡᱚᱞ ᱡᱚᱝᱜᱚᱞ ᱡᱚᱢᱤᱱ ᱨᱮᱱᱟᱜ ᱡᱟᱦᱟᱸ ᱛᱤᱱᱟᱹᱜ ᱚᱫᱷᱤᱠᱟᱨ ᱢᱮᱱᱟᱜᱼᱟ, ᱚᱱᱠᱟ ᱟᱵᱚ ᱵᱚ ᱧᱟᱢ ᱫᱟᱲᱮᱭᱟᱜᱼᱟ᱾ ᱚᱱᱟ ᱥᱟᱶᱛᱮ ᱟᱨᱦᱚᱸ ᱟᱭᱢᱟ ᱠᱟᱛᱷᱟ ᱠᱤᱱ ᱞᱟᱹᱭ ᱧᱚᱜ ᱟᱵᱚᱱᱟ ᱟᱨ ᱠᱟᱹᱪᱷᱤ ᱱᱟᱜ ᱥᱩᱵᱨᱚᱛ ᱜᱚᱢᱠᱮ ᱛᱟᱹᱠᱤᱱ᱾ ᱛᱟᱦᱮᱸ ᱞᱮᱠᱟᱱᱟᱜ ᱫᱤᱱ ᱨᱮ ᱯᱚᱞᱤᱴᱤᱠᱥ ᱫᱚ ᱯᱩᱨᱟᱹ ᱱᱚᱣᱟ ᱫᱤᱥᱚᱢ ᱨᱮ ᱯᱩᱨᱟᱹ ᱢᱤᱫᱴᱤᱡ ᱵᱷᱟᱭᱨᱟᱥ ᱠᱟᱱᱟ᱾ ᱯᱚᱞᱤᱴᱤᱠᱥ ᱵᱮᱜᱚᱨ ᱪᱮᱫ ᱦᱚᱸ ᱵᱟᱝ ᱦᱩᱭᱩᱜᱼᱟ᱾ ᱯᱚᱞᱤᱴᱤᱠᱥ ᱫᱚ ᱱᱤᱦᱟᱹᱛ ᱞᱟᱹᱠᱛᱤ ᱠᱟᱱ ᱜᱮᱭᱟ᱾ ᱢᱮᱱᱠᱷᱟᱱ ᱛᱮᱦᱮᱧ ᱱᱚᱰᱮ ᱥᱩᱫᱟᱢ ᱢᱟᱱᱰᱤ ᱢᱮᱱᱟᱭᱟ, ᱛᱮᱦᱮᱧ ᱥᱤᱠᱠᱷᱟ ᱢᱚᱱᱛᱨᱤ ᱢᱮᱱᱟᱭᱟ, ᱛᱮᱦᱮᱧ ᱱᱚᱣᱟ ᱟᱡᱟᱜ ᱱᱤᱨᱵᱟᱪᱚᱱ ᱢᱚᱰᱮ ᱛᱮᱦᱮᱧ ᱱᱚᱣᱟ ᱢᱤᱫᱩᱱ ᱦᱩᱭᱩᱜ ᱠᱟᱱᱟ᱾ ᱢᱮᱱᱠᱷᱟᱱ ᱛᱮᱦᱮᱧ ᱱᱚᱰᱮᱱᱟᱜ ᱠᱷᱮᱛᱨᱚ ᱨᱮᱵᱚᱱ ᱧᱮᱞᱟ, ᱛᱮᱦᱮᱧ ᱡᱟᱦᱟᱸ ᱦᱚᱫᱤᱭᱟ ᱰᱮᱢ ᱤᱫᱤ ᱠᱟᱛᱮ ᱚᱸᱰᱮ ᱯᱨᱟᱭ ᱛᱚ ᱦᱟᱡᱟᱨ, ᱢᱟᱱᱮ 1000 ᱜᱟᱱ ᱥᱮ 1500 ᱜᱟᱱ ᱯᱚᱨᱤᱵᱟᱨ ᱯᱩᱨᱟᱹ ᱵᱤᱥᱛᱷᱟᱯᱤᱛ ᱠᱟᱱᱟ, ᱱᱤᱛ ᱫᱷᱟᱹᱵᱤᱡ ᱩᱱᱠᱩ ᱯᱩᱭᱥᱟᱹ ᱵᱟᱝ ᱠᱚ ᱧᱟᱢᱟ᱾ ᱛᱮᱦᱮᱧ ᱚᱱᱟ ᱯᱟᱥᱴᱟ ᱨᱮᱵᱚᱱ ᱧᱮᱞᱮᱜᱼᱟ, ᱡᱟᱦᱟᱸ ᱞᱮᱠᱟ ᱢᱩᱨᱩᱰᱟᱹ ᱥᱮᱱ ᱨᱮᱵᱚᱱ ᱧᱮᱞᱮᱜᱼᱟ, ᱮᱢᱯᱤ ᱱᱟᱦᱟᱜ ᱢᱮᱱᱟᱜ ᱠᱤᱱᱟ ᱟᱵᱚᱱᱟᱜ ᱵᱤᱥᱮᱥᱚᱨ ᱴᱩᱰᱩ ᱜᱚᱢᱠᱮ ᱛᱟᱹᱠᱤᱱ, ᱫᱟᱜ ᱟᱨ ᱵᱮᱯᱟᱨ ᱵᱟᱹᱱᱩᱜᱼᱟ᱾ ᱪᱮᱫ ᱠᱤᱱ ᱵᱤᱠᱟᱥ ᱟᱠᱟᱫᱼᱟ? ᱟᱹᱠᱤᱱᱟᱜ ᱚᱠᱟ ᱦᱤᱡᱩᱜ ᱥᱮᱱᱚᱜ ᱦᱚᱨ, ᱚᱱᱟ ᱛᱚ ᱵᱟᱹᱠᱤᱱ ᱵᱤᱠᱟᱥ ᱫᱟᱲᱮ ᱟᱠᱟᱫᱼᱟ, ᱵᱟᱹᱠᱤᱱ ᱪᱚᱠᱪᱟᱠ ᱫᱟᱲᱮ ᱟᱠᱟᱫᱼᱟ᱾ ᱪᱮᱫ ᱵᱤᱠᱟᱥ ᱟᱠᱟᱱᱟ? ᱢᱮᱱᱠᱷᱟᱱ ᱛᱮᱦᱮᱧ ᱱᱩᱠᱩ ᱠᱚᱫᱚ ᱟᱫᱚ ᱱᱩᱠᱩ ᱫᱤᱠᱩ ᱥᱚᱨᱠᱟᱨ ᱫᱚ ᱵᱟᱵᱚᱱ ᱯᱟᱸᱡᱟ ᱠᱚᱣᱟ᱾ ᱟᱫᱚ ᱤᱧᱟᱹᱜ ᱞᱟᱹᱭ ᱫᱚ ᱟᱵᱚ ᱫᱚ ᱟᱵᱚ ᱥᱚᱨᱠᱟᱨ ᱵᱚᱱ ᱜᱚᱲᱟᱣᱟ᱾ ᱪᱮᱫᱟᱜ ᱥᱮ ᱚᱱᱟ ᱦᱟᱹᱠᱩ ᱦᱟᱹᱠᱩ ᱨᱮᱴᱚ ᱛᱟᱦᱮᱸ ᱞᱮᱠᱟᱱᱟᱜ ᱫᱤᱱ ᱨᱮ ᱯᱩᱨᱟᱹ ᱦᱟᱹᱠᱩ ᱦᱟᱹᱠᱩ ᱨᱮᱴᱚ ᱨᱮ ᱢᱮᱱᱟᱜ ᱵᱚᱱᱟ᱾ ᱟᱫᱚ ᱱᱩᱠᱩ ᱫᱤᱠᱩ ᱥᱚᱨᱠᱟᱨ ᱫᱚ ᱵᱟᱵᱚᱱ ᱯᱟᱸᱡᱟ ᱠᱚᱣᱟ, ᱟᱵᱚ ᱫᱚ ᱟᱵᱚ ᱥᱚᱨᱠᱟᱨ ᱵᱚᱱ ᱜᱟᱲᱟᱣᱟ᱾ ᱥᱟᱶᱛᱮ ᱟᱵᱚ ᱞᱟᱹᱜᱤᱫ ᱛᱮ ᱚᱠᱚᱭ ᱠᱟᱹᱢᱤ ᱫᱟᱲᱮᱭᱟᱜᱼᱟᱭ, ᱚᱱᱠᱟᱱ ᱠᱚ ᱵᱟᱪᱷᱟᱣ ᱠᱚᱣᱟ᱾ ᱵᱟᱠᱷᱟᱱ ᱫᱚ ᱡᱟᱦᱟᱸ ᱛᱤᱱᱟᱹᱜ ᱜᱮ ᱯᱟᱨᱴᱤ ᱢᱮᱱᱟᱜᱼᱟ, ᱯᱩᱨᱟᱹ ᱫᱤᱠᱩ ᱯᱟᱨᱴᱤ ᱪᱟᱵᱟ ᱟᱠᱟᱱᱟ᱾ ᱢᱮᱱᱠᱷᱟᱱ ᱟᱵᱚ ᱥᱟᱱᱛᱟᱲ ᱯᱟᱨᱴᱤ ᱫᱚ ᱱᱤᱛᱚᱜ ᱵᱟᱹᱪᱩᱜᱼᱟ᱾ ᱡᱟᱦᱟᱸ ᱛᱤᱱᱟᱹᱜ ᱜᱮ ᱱᱤᱛᱚᱜ ᱯᱚᱞᱤᱴᱤᱠᱥ, ᱡᱟᱦᱟᱸ ᱛᱤᱱᱟᱹᱜ ᱯᱟᱨᱴᱤ ᱢᱮᱱᱟᱜᱼᱟ, ᱯᱩᱨᱟᱹ ᱫᱤᱠᱩ ᱯᱟᱨᱴᱤ᱾ ᱛᱮᱦᱮᱧ ᱞᱟᱹᱭ ᱫᱚ ᱵᱟᱹᱧ ᱞᱟᱹᱭᱟ ᱱᱟᱜ ᱧᱩᱛᱩᱢ, ᱢᱮᱱᱠᱷᱟᱱ ᱡᱮᱛᱮᱱᱟᱜ ᱫᱤᱠᱩ, ᱢᱮᱱᱠᱷᱟᱱ ᱛᱮᱦᱮᱧ ᱚᱱᱟ ᱥᱟᱶᱛᱮ ᱛᱮᱦᱮᱧ ᱡᱟᱦᱟᱱᱟᱜ ᱞᱟᱭᱤᱱ ᱨᱮᱱᱟᱜ ᱥᱩᱵᱤᱫᱷᱟ, ᱡᱟᱦᱟᱸ ᱠᱟᱨᱮᱱᱴ ᱨᱮᱱᱟᱜ ᱥᱩᱵᱤᱫᱷᱟ, ᱛᱮᱦᱮᱧ ᱡᱟᱦᱟᱸ ᱢᱤᱢᱤᱫᱴᱟᱝ ᱟᱹᱫᱤᱵᱟᱹᱥᱤ ᱴᱚᱞᱟ ᱱᱚᱝᱠᱟᱧ ᱪᱟᱞᱟᱣ ᱟᱠᱟᱱᱟ, ᱯᱩᱨᱟᱹ ᱚᱸᱰᱮ ᱧᱩᱛ ᱨᱮ ᱢᱮᱱᱟᱜ ᱠᱚᱣᱟ᱾ ᱟᱨ ᱠᱚ ᱞᱟᱹᱭᱟ ᱩᱲᱤᱥᱥᱟ ᱥᱚᱨᱠᱟᱨ ᱢᱟᱱᱮ ᱵᱤᱠᱟᱥ ᱤᱧ, ᱵᱤᱠᱟᱥ ᱤᱧ᱾ ᱜᱟᱹᱫᱤ ᱨᱮ ᱫᱩᱲᱩᱵ ᱠᱟᱛᱮ ᱞᱟᱹᱭᱮ, "ଆପଣମାନେ ଖୁସି ତ ମୁଁ ବି ବହୁତ ଖୁସି।" ᱟᱨ ᱡᱟᱦᱟᱸ ᱛᱤᱱᱟᱹᱜ ᱵᱤᱡᱮᱰᱤ ᱨᱮᱱ ᱡᱟᱦᱟᱸ ᱛᱤᱱᱟᱹᱜ ᱱᱮᱛᱟ ᱱᱮᱛᱨᱤ ᱠᱚ ᱢᱮᱱᱟᱜ ᱠᱚᱣᱟ, ᱩᱱᱠᱩ ᱱᱚᱣᱟ ᱠᱚ ᱞᱟᱹᱭᱮ, "ᱮ ᱩᱲᱤᱥᱥᱟ ᱱᱚᱵᱤᱱ ᱩᱲᱤᱥᱥᱟ, ᱮ ᱢᱚᱭᱩᱨᱵᱷᱚᱸᱡᱽ ᱱᱚᱵᱤᱱ ᱢᱚᱭᱩᱨᱵᱷᱚᱸᱡᱽ", ᱯᱩᱨᱟᱹ ᱠᱚ ᱴᱟᱣ ᱴᱟᱣ ᱯᱩᱨᱟᱹ ᱠᱚ ᱩᱨᱤᱭᱟ᱾ ᱟᱨ ᱯᱩᱨᱟᱹ ᱱᱤᱛᱚᱜ ᱢᱟ ᱤᱞᱮᱠᱥᱚᱱ ᱢᱟ ᱥᱮᱴᱮᱨᱮᱱᱟ, ᱢᱟᱱᱮ ᱱᱚᱣᱟ ᱱᱟᱣᱟ ᱥᱮᱨᱢᱟ ᱞᱟᱹᱜᱤᱫ ᱯᱩᱨᱟᱹ ᱥᱮᱬᱟ ᱥᱮᱬᱟ ᱯᱳᱥᱴᱟᱨ ᱠᱚ ᱢᱟᱨᱟᱣ ᱟᱠᱟᱫᱼᱟ ᱯᱩᱨᱟᱹ᱾ ᱢᱟᱱᱮ ᱢᱤᱫᱴᱤᱡ ᱦᱚᱲ ᱜᱮ ᱢᱟᱱᱮ ᱫᱚ ᱪᱮᱫ ᱞᱮᱠᱟ ᱵᱤᱱ ᱞᱟᱹᱭᱟ, ᱯᱩᱨᱟᱹ ᱢᱚᱬᱮ ᱛᱩᱨᱩᱭ ᱜᱚᱴᱟᱝ ᱦᱚᱲ ᱵᱤᱱ ᱠᱷᱚᱸᱡᱟ ᱞᱮᱱᱟ ᱢᱤᱫᱴᱤᱡ ᱦᱚᱲ ᱱᱟᱜ ᱛᱤᱸᱜᱩᱱᱟ, ᱩᱱ ᱥᱮᱬᱟ ᱥᱮᱬᱟ ᱞᱟᱹᱴᱩ ᱞᱟᱹᱴᱩ ᱯᱩᱨᱟᱹ ᱯᱳᱥᱴᱟᱨ ᱠᱚ ᱢᱟᱨᱟᱣᱮᱫᱼᱟ᱾ ᱮ ᱩᱲᱤᱥᱥᱟ ᱱᱚᱵᱤᱱ ᱩᱲᱤᱥᱥᱟ, ᱢᱟᱱᱮ ᱪᱮᱫ ᱱᱚᱣᱟ ᱩᱲᱤᱥᱥᱟ ᱱᱚᱵᱤᱱᱟᱜ ᱠᱟᱱᱟ? ᱟᱹᱵᱤᱱ ᱜᱮ ᱞᱟᱹᱭ ᱵᱤᱱ᱾ ᱱᱚᱣᱟ ᱵᱟᱝᱟ, ᱱᱚᱰᱮ ᱱᱟᱜ ᱮ ᱳᱰᱤᱥᱟ ᱱᱚᱵᱤᱱ ᱳᱰᱤᱥᱟ ᱫᱚ ᱱᱚᱵᱤᱱ ᱥᱚᱨᱠᱟᱨ ᱫᱚ ᱵᱟᱭ ᱢᱮᱱᱟ, ᱟᱵᱚ ᱵᱷᱚᱸᱡᱽ ᱫᱤᱥᱚᱢ ᱨᱮᱱ ᱵᱟᱝᱠᱷᱟᱱ ᱫᱚ ᱟᱵᱚ ᱳᱰᱤᱥᱟ ᱨᱮᱱ ᱦᱚᱲ ᱜᱮ ᱱᱟᱦᱟᱜ ᱵᱚ ᱢᱮᱱᱮᱜᱼᱟ, ᱮ ᱳᱰᱤᱥᱟ ᱱᱚᱵᱤᱱ ᱳᱰᱤᱥᱟ᱾ ᱚᱱᱠᱟ ᱫᱚ ᱱᱟᱦᱟᱜ ᱱᱚᱵᱤᱱ ᱫᱚ ᱟᱹᱞᱤᱧᱟᱜ ᱵᱷᱟᱹᱵᱤ ᱛᱮᱫᱚ ᱱᱚᱵᱤᱱ ᱫᱚ ᱵᱟᱭ ᱢᱮᱱᱮᱜᱼᱟ᱾ ᱟᱵᱚ ᱡᱮᱦᱮᱛᱩ ᱵᱷᱳᱴ ᱟᱡᱟᱜ ᱪᱤᱱᱦᱟᱹ ᱨᱮᱵᱚ ᱮᱢᱮᱜᱼᱟ, ᱚᱱᱟ ᱠᱟᱛᱮ ᱜᱮ ᱱᱚᱰᱮ ᱞᱟᱹᱭ ᱥᱟᱱᱟᱧᱟ, ᱡᱟᱦᱟᱸ ᱛᱤᱱᱟᱹᱜ ᱜᱮ ᱧᱮᱞᱚᱜ, ᱡᱟᱦᱟᱸ ᱛᱤᱱᱟᱹᱜ ᱠᱷᱮᱛᱨᱚ ᱧᱮᱞᱚᱜ, ᱠᱚᱞᱮᱡᱽ ᱨᱮ ᱦᱩᱭᱮᱱ ᱥᱮ ᱡᱟᱦᱟᱱᱟᱜ ᱯᱟᱱ ᱫᱚᱠᱟᱱ ᱨᱮ ᱦᱩᱭᱮᱱ, ᱯᱩᱨᱟᱹ ᱱᱚᱵᱤᱱ ᱥᱚᱨᱠᱟᱨᱟᱜ ᱯᱩᱨᱟᱹ ᱯᱳᱥᱴᱟᱨ ᱞᱟᱜᱟᱣ᱾ ᱢᱮᱱᱠᱷᱟᱱ ᱛᱮᱦᱮᱧ ᱵᱟᱝ ᱠᱚ ᱴᱷᱤᱠᱟᱹ ᱫᱟᱲᱮᱭᱟᱜ ᱠᱟᱱᱟ, ᱱᱩᱠᱩ ᱡᱟᱦᱟᱸ ᱛᱤᱱᱟᱹᱜ ᱟᱹᱫᱤᱵᱟᱹᱥᱤ ᱛᱮᱦᱮᱧ ᱵᱟᱝ ᱠᱚ ᱴᱷᱤᱠᱟᱹ ᱫᱟᱲᱮᱭᱟᱜ ᱠᱟᱱᱟ, ᱢᱮᱱᱠᱷᱟᱱ ᱩᱱᱤ ᱜᱮ ᱵᱷᱳᱴ ᱠᱚ ᱮᱢᱟᱭ ᱠᱟᱱᱟ ᱛᱮᱦᱮᱧ, ᱩᱱᱤ ᱜᱮᱠᱚ ᱫᱟᱲᱮ ᱦᱚᱪᱚᱭᱮ ᱠᱟᱱᱟ ᱛᱮᱦᱮᱧ᱾ 23 ᱥᱮᱨᱢᱟ ᱦᱩᱭᱱᱟ, ᱯᱩᱨᱟᱹ ᱫᱟᱲᱮ ᱠᱟᱛᱮ ᱠᱚ ᱟᱹᱜᱩ ᱠᱟᱫᱮᱭᱟ ᱛᱮᱦᱮᱧ᱾ ᱢᱮᱱᱠᱷᱟᱱ ᱛᱮᱦᱮᱧ ᱡᱟᱦᱟᱸ ᱞᱮᱠᱟ ᱵᱤᱡᱮᱯᱤ ᱥᱚᱨᱠᱟᱨ ᱟᱵᱚ ᱫᱷᱚᱨᱚᱢ ᱤᱫᱤ ᱠᱟᱛᱮ ᱯᱩᱨᱟᱹ ᱢᱩᱪᱟᱹᱫ ᱵᱚᱱᱟ ᱯᱩᱨᱟᱹ᱾ ᱡᱟᱦᱟᱱᱟᱜ UCC ᱟᱹᱜᱩᱭᱮᱫᱼᱟ, ᱡᱟᱦᱟᱱᱟᱜ ᱵᱟᱝ, UCC ᱵᱟᱝᱟ, ᱟᱨᱦᱚᱸ ᱮᱴᱟᱜ ᱮᱴᱟᱜ ᱮᱠᱴ ᱯᱩᱨᱟᱹ ᱟᱹᱜᱩᱭᱟ, ᱡᱟᱦᱟᱸ ᱞᱮᱠᱟ ᱟᱹᱜᱩᱭᱟ᱾ ᱯᱩᱨᱟᱹ ᱫᱷᱚᱨᱚᱢ ᱤᱫᱤ ᱠᱟᱛᱮ ᱦᱩᱭᱮᱱ ᱥᱮ ᱡᱟᱦᱟᱸ ᱛᱤᱱᱟᱹᱜ ᱠᱷᱮᱛᱨᱚ ᱨᱮ ᱯᱩᱨᱟᱹ ᱵᱤᱡᱮᱯᱤ ᱥᱚᱨᱠᱟᱨ ᱯᱩᱨᱟᱹ ᱜᱚᱡᱮᱫ ᱵᱚᱱᱟ ᱯᱩᱨᱟᱹ᱾ ᱟᱨ ᱩᱲᱤᱥᱥᱟ ᱥᱚᱨᱠᱟᱨ ᱫᱚ ᱯᱩᱨᱟᱹ ᱟᱵᱚ ᱦᱟᱥᱟ ᱥᱚᱢᱯᱚᱛᱤ ᱡᱟᱦᱟᱸ ᱛᱤᱱᱟᱹᱜ ᱢᱮᱱᱟᱜ ᱛᱟᱵᱚᱱᱟ ᱯᱩᱨᱟᱹ ᱨᱮᱡᱮᱫ᱾ ᱩᱲᱤᱥᱥᱟ ᱥᱚᱨᱠᱟᱨ ᱫᱚ ᱢᱟᱱᱮ ᱠᱮᱱᱫᱨᱚ ᱥᱚᱨᱠᱟᱨᱮ ᱜᱚᱡᱮᱫ ᱵᱚᱱᱟ ᱟᱨ ᱩᱲᱤᱥᱥᱟ ᱥᱚᱨᱠᱟᱨ ᱫᱚ ᱨᱮᱡᱮᱫ᱾ ᱮᱱᱨᱮᱦᱚᱸ ᱥᱩᱵᱨᱚᱛ ᱵᱟᱹᱵᱩ, ᱱᱚᱰᱮ ᱢᱤᱫᱴᱟᱝ ᱠᱟᱛᱷᱟ ᱵᱤᱱ ᱞᱟᱹᱭ ᱛᱟᱨᱟ ᱠᱟᱜᱼᱟ, ᱡᱩᱫᱤ ᱵᱤ ᱟᱵᱚ ᱵᱤᱡᱮᱯᱤ ᱥᱚᱨᱠᱟᱨ ᱟᱵᱚᱣᱟᱜ ᱫᱷᱚᱨᱚᱢᱮ ᱢᱟᱞᱚᱴᱮᱜᱼᱟ, ᱚᱱᱟ ᱥᱟᱶᱛᱮ ᱡᱩᱫᱤ ᱟᱵᱚ ᱳᱰᱤᱥᱟ ᱥᱚᱨᱠᱟᱨ ᱡᱟᱦᱟᱱᱟᱜ ᱟᱵᱚᱣᱟᱜ ᱚᱛ ᱦᱟᱥᱟ ᱡᱚᱱ ᱡᱚᱝᱜᱚᱞ ᱡᱚᱢᱤᱱ ᱡᱟᱦᱟᱸ ᱦᱚᱲᱚᱯᱮᱫ ᱛᱟᱵᱚᱱᱟ, ᱟᱵᱚ ᱟᱹᱫᱤᱵᱟᱹᱥᱤ ᱠᱚ ᱵᱟᱝᱟ ᱴᱨᱟᱭᱵᱮᱞ ᱠᱚ ᱤᱫᱤ ᱠᱟᱛᱮ ᱚᱱᱠᱟᱱ ᱪᱮᱫ ᱠᱮᱴᱮᱡ ᱫᱷᱟᱨᱟ ᱠᱟᱛᱷᱟ ᱵᱤᱱ, ᱩᱱᱠᱩ ᱪᱤᱨᱜᱟᱹᱞ ᱞᱮᱠᱟᱱ ᱠᱟᱛᱷᱟ ᱱᱚᱣᱟ ᱥᱟᱶᱛᱟ ᱥᱟᱜᱟᱲ ᱨᱮ ᱟᱹᱵᱤᱱ ᱠᱟᱛᱷᱟ ᱵᱤᱱ ᱫᱚᱦᱚᱭᱟ? ᱱᱚᱣᱟ ᱪᱤᱨᱜᱟᱹᱞ ᱵᱟᱠᱷᱨᱟ ᱫᱚ ᱱᱚᱣᱟ ᱜᱮ ᱱᱟᱦᱟᱜ ᱤᱧ ᱞᱟᱹᱭᱟ, ᱡᱟᱦᱟᱸ ᱛᱤᱱᱟᱹᱜ ᱜᱮ ᱟᱹᱫᱤᱵᱟᱹᱥᱤ ᱱᱚᱣᱟ ᱪᱮᱱᱮᱞ ᱯᱮ ᱧᱮᱞᱮᱜᱼᱟ, ᱟᱨ ᱱᱚᱣᱟ ᱪᱮᱱᱮᱞ ᱦᱚᱸ ᱡᱟᱦᱟᱸ ᱛᱤᱱᱟᱹᱜ ᱤᱧᱟᱹᱜ ᱨᱚᱲ ᱦᱚᱸ ᱥᱮᱭᱟᱨ ᱯᱮ᱾ ᱛᱮᱦᱮᱧ ᱞᱮᱠᱟᱱᱟᱜ ᱫᱤᱱ ᱨᱮ ᱡᱟᱦᱟᱸ ᱞᱮᱠᱟ ᱟᱵᱚ ᱱᱩᱱᱟᱹᱜ ᱦᱟᱨᱠᱮᱛ ᱨᱮ ᱥᱟᱥᱮᱛ ᱨᱮ ᱢᱮᱱᱟᱜ ᱵᱚᱱᱟ ᱟᱹᱫᱤᱵᱟᱹᱥᱤ, ᱢᱮᱱᱠᱷᱟᱱ ᱟᱹᱫᱤᱵᱟᱹᱥᱤ ᱠᱚ ᱦᱟᱨᱠᱮᱛ ᱥᱟᱥᱮᱛ ᱨᱮ ᱢᱮᱱᱟᱜ ᱠᱚᱫᱚ ᱟᱹᱫᱤᱵᱟᱹᱥᱤ ᱚᱠᱚᱭ ᱵᱟᱧᱪᱟᱣ? ᱥᱚᱨᱠᱟᱨ ᱢᱟ ᱡᱚᱛᱚ ᱟᱠᱚᱨᱮᱱ ᱜᱮ᱾ ᱢᱟᱱᱮ ᱟᱵᱚ ᱫᱚ ᱢᱟᱱᱮ 500 ᱴᱟᱠᱟ ᱛᱮ ᱟᱞᱚᱵᱚᱱ ᱟᱹᱠᱷᱨᱤᱧ ᱢᱟ᱾ ᱦᱤᱡᱩᱜ ᱠᱟᱱᱟ ᱵᱷᱳᱴ ᱨᱮᱱᱟᱜ, ᱦᱤᱡᱩᱜ ᱠᱟᱱᱟ 500 ᱴᱟᱠᱟ ᱨᱮᱱᱟᱜ ᱯᱩᱨᱟᱹ ᱫᱩᱣᱟᱹᱨ ᱫᱩᱣᱟᱹᱨ ᱠᱚ ᱮᱢ ᱴᱚᱠᱟᱜ, ᱵᱟᱝ ᱦᱟᱡᱟᱨ ᱦᱟᱡᱟᱨ ᱴᱟᱠᱟ ᱮᱢ ᱴᱚᱠᱟᱜ ᱟᱨ ᱵᱷᱳᱴ ᱮᱢ᱾ ᱢᱮᱱᱠᱷᱟᱱ ᱛᱮᱦᱮᱧ 500 ᱴᱟᱠᱟ ᱦᱟᱛᱟᱣ ᱠᱟᱛᱮ ᱛᱮᱦᱮᱧ ᱚᱱᱟ ᱵᱷᱳᱴ ᱠᱤᱨᱤᱧ ᱟᱹᱠᱷᱨᱤᱧ ᱦᱩᱭᱩᱜ ᱠᱟᱱᱟ, ᱚᱱᱟ ᱠᱷᱟᱹᱛᱤᱨ ᱛᱮᱦᱮᱧ ᱟᱵᱚ 500 ᱴᱟᱠᱟ ᱵᱚᱱ ᱦᱟᱛᱟᱣ ᱠᱟᱜᱼᱟ 5 ᱥᱮᱨᱢᱟ ᱞᱟᱹᱜᱤᱫ᱾ ᱢᱮᱱᱠᱷᱟᱱ ᱛᱮᱦᱮᱧ ᱡᱩᱫᱤ 500 ᱴᱟᱠᱟ ᱡᱩᱫᱤ ᱛᱮᱦᱮᱧ ᱵᱚᱱ ᱰᱤᱵᱷᱟᱭᱤᱰᱟ, ᱢᱮᱱᱠᱷᱟᱱ ᱛᱮᱦᱮᱧ ᱫᱚ ᱛᱤᱱᱟᱹᱜ ᱦᱩᱭᱩᱜ ᱠᱟᱱᱟ? ᱛᱮᱦᱮᱧ ᱟᱵᱚ ᱡᱩᱫᱤ ᱢᱤᱫ ᱫᱤᱱ ᱨᱮᱱᱟᱜ ᱢᱚᱡᱩᱨᱤ ᱛᱤᱱᱟᱹᱜ, ᱤᱱᱟᱹ 50 ᱯᱩᱭᱥᱟᱹ ᱦᱚᱸ ᱵᱟᱝ ᱥᱮᱴᱮᱨᱚᱜ ᱠᱟᱱᱟ ᱛᱮᱦᱮᱧ᱾ ᱵᱟᱭ ᱦᱩᱭᱩᱜᱼᱟ, ᱵᱟᱭ ᱦᱩᱭᱩᱜᱼᱟ᱾ ᱢᱮᱱᱠᱷᱟᱱ ᱛᱮᱦᱮᱧ ᱡᱟᱦᱟᱸ ᱤᱱᱫᱤᱨᱟ ᱟᱵᱟᱥ ᱚᱲᱟᱜ ᱢᱤᱫᱴᱤᱡ ᱠᱟᱛᱷᱟ ᱵᱚᱱ ᱨᱟᱠᱟᱵᱟ ᱛᱮᱦᱮᱧ, ᱤᱱᱫᱤᱨᱟ ᱟᱵᱟᱥ ᱞᱚᱠᱮ 30,000 ᱴᱟᱠᱟ ᱛᱮᱦᱮᱧ ᱧᱟᱢᱚᱜ ᱠᱟᱱᱟ᱾ ᱢᱮᱱᱠᱷᱟᱱ ᱛᱮᱦᱮᱧ ᱩᱱᱠᱩ ᱦᱚᱸ ᱠᱚᱱᱴᱨᱟᱠᱴᱚᱨ ᱜᱮ᱾ ᱠᱚᱱᱴᱨᱟᱠᱴᱚᱨ ᱨᱮᱠᱚ ᱢᱟᱨᱟᱣ ᱪᱟᱵᱟᱭᱟ, ᱡᱷᱚᱛᱚ ᱠᱚ ᱦᱟᱛᱟᱣ ᱪᱟᱵᱟᱭᱟ᱾ ᱢᱮᱱᱠᱷᱟᱱ ᱛᱮᱦᱮᱧ ᱚᱠᱚᱭ ᱚᱲᱟᱜ ᱮ ᱧᱟᱢᱟ, ᱩᱱᱤ ᱟᱨᱚ ᱢᱤᱫ ᱦᱚᱲ ᱠᱚᱱᱴᱨᱟᱠᱴᱚᱨ ᱮ ᱥᱟᱵᱮᱭᱟ᱾ ᱢᱮᱱᱠᱷᱟᱱ ᱡᱟᱦᱟᱸ ᱛᱤᱱᱟᱹᱜ ᱠᱷᱮᱛᱨᱚ ᱨᱮᱜᱮ ᱛᱟᱦᱮᱱ ᱫᱚ, ᱢᱟᱱᱮ ᱡᱩᱫᱤ ᱱᱚᱣᱟ ᱴᱤᱭᱩᱵᱽᱣᱮᱞ ᱦᱮᱡ ᱮᱱᱟ ᱥᱮ ᱰᱟᱦᱟᱨ ᱦᱮᱡ ᱮᱱᱟ, ᱚᱸᱰᱮ ᱫᱚ ᱠᱚᱱᱴᱨᱟᱠᱴᱚᱨ᱾ ᱢᱮᱱᱠᱷᱟᱱ ᱡᱟᱦᱟᱸ ᱫᱚ ᱟᱹᱛᱩ ᱦᱚᱲᱟᱜ ᱡᱮ ᱚᱸᱰᱮ ᱠᱚᱱᱴᱨᱟᱠᱴᱚᱨ ᱥᱟᱵᱛᱮ ᱡᱟᱦᱟᱸ ᱞᱮᱠᱟ ᱟᱡ ᱮ ᱠᱟᱹᱢᱤ ᱦᱚᱪᱚᱭᱟ, ᱚᱱᱟ ᱫᱚ ᱵᱟᱝ ᱠᱟᱱᱟ᱾ ᱟᱢ ᱡᱟᱦᱟᱱᱟᱜ ᱠᱷᱮᱛᱨᱚ, ᱚᱲᱟᱜ ᱠᱷᱮᱛᱨᱚ ᱟᱢ 5,000 ᱴᱟᱠᱟ ᱰᱤᱯᱚᱡᱤᱴ ᱢᱮ, ᱤᱱᱟᱹ ᱠᱷᱟᱱ ᱫᱚ ᱟᱢ ᱣᱟᱨᱠ ᱚᱨᱰᱟᱨ ᱮᱢ ᱧᱟᱢᱟ ᱛᱟᱦᱮᱸᱫ᱾ ᱟᱢ ᱡᱟᱦᱟᱸ ᱰᱟᱦᱟᱨ ᱦᱮᱡ ᱟᱠᱟᱱᱟ ᱛᱚ, ᱟᱢ ᱚᱸᱰᱮ 50,000 ᱴᱟᱠᱟ ᱰᱤᱯᱚᱡᱤᱴ ᱢᱮ, ᱤᱱᱟᱹ ᱠᱷᱟᱱ ᱰᱟᱦᱟᱨ ᱦᱩᱭᱩᱜᱼᱟ᱾ ᱟᱨᱮ ᱴᱤᱭᱩᱵᱽᱣᱮᱞ ᱡᱩᱫᱤ ᱦᱮᱡ ᱟᱠᱟᱱᱟ, ᱵᱟᱠᱷᱟᱱ ᱫᱚ ᱫᱟᱜ ᱞᱟᱹᱜᱤᱫ ᱥᱚᱢᱚᱥᱥᱟ, ᱟᱢ ᱚᱸᱰᱮ 30,000 ᱴᱟᱠᱟ ᱰᱤᱯᱚᱡᱤᱴ ᱢᱮ, ᱤᱱᱟᱹ ᱠᱷᱟᱱ ᱴᱤᱭᱩᱵᱽᱣᱮᱞ ᱮᱢ ᱧᱟᱢᱟ᱾ ᱣᱟᱨᱠ ᱚᱨᱰᱟᱨ ᱱᱟᱦᱟᱜ ᱡᱟᱦᱟᱸ ᱵᱚᱱ ᱢᱮᱱᱟ᱾ ᱢᱮᱱᱠᱷᱟᱱ ᱡᱮᱛᱮ ᱠᱷᱮᱛᱨᱚ ᱛᱮᱦᱮᱧ, ᱢᱮᱱᱫᱚ ᱛᱮᱦᱮᱧ ᱫᱚ ᱱᱚᱰᱮ ᱫᱚ ᱟᱹᱫᱤᱵᱟᱹᱥᱤ ᱠᱚᱣᱟᱜ ᱫᱚ ᱱᱚᱰᱮ ᱪᱮᱫ ᱦᱚᱸ ᱵᱟᱹᱪᱩᱜ ᱟᱹᱱᱤᱡ, ᱢᱟᱱᱮ ᱵᱷᱩᱢᱤᱠᱟ ᱜᱮ ᱵᱟᱹᱪᱩᱜ ᱟᱹᱱᱤᱡ᱾ ᱡᱟᱦᱟᱸ ᱤᱭᱩᱱᱤᱭᱚᱱ ᱨᱮᱠᱚ ᱞᱟᱹᱭ ᱢᱮᱱᱟ, ᱱᱚᱣᱟ ᱩᱰᱤᱥᱟ ᱨᱮᱫᱚ ᱟᱹᱫᱤᱵᱟᱹᱥᱤ ᱜᱮ ᱵᱟᱹᱱᱩᱜ ᱠᱚᱣᱟ᱾ ᱚᱱᱟᱛᱮ ᱪᱮᱫ ᱤᱧ ᱞᱟᱹᱭᱟ, ᱢᱟᱱᱮ ᱱᱩᱠᱩ ᱥᱚᱨᱠᱟᱨ ᱫᱚᱵᱚᱱ ᱵᱟᱹᱜᱤ ᱠᱚᱢᱟ, ᱟᱨ ᱟᱵᱚ ᱚᱠᱚᱭ ᱥᱚᱨᱠᱟᱨ ᱵᱚᱱ ᱠᱩᱥᱤᱭᱟᱭ ᱠᱟᱱᱟ, ᱟᱨ ᱟᱵᱚ ᱠᱚ ᱞᱟᱹᱜᱤᱫ ᱚᱠᱚᱭ ᱵᱤᱠᱟᱥᱟ, ᱩᱱᱤ ᱵᱚᱱ ᱥᱟᱯᱳᱨᱴ ᱮᱢᱟ᱾ ᱫᱮᱞᱟ ᱟᱵᱚ ᱫᱚ ᱟᱵᱚ ᱥᱚᱨᱠᱟᱨ ᱵᱚᱱ ᱜᱚᱲᱟᱣᱟ᱾ ᱤᱧᱟᱹᱜ ᱟᱣᱟᱡᱽ ᱫᱚ ᱱᱚᱣᱟ ᱠᱟᱱᱟ᱾ ᱟᱹᱰᱤ ᱱᱟᱯᱟᱭ ᱟᱣᱟᱡᱽ ᱥᱩᱵᱨᱚᱛ ᱜᱚᱢᱠᱮ ᱛᱟᱹᱠᱤᱱ, ᱵᱤᱨ ᱵᱟᱦᱟ ᱞᱟᱭᱤᱵᱷ ᱰᱤᱡᱤᱴᱟᱞ ᱜᱚᱢᱠᱮ ᱛᱟᱹᱠᱤᱱ ᱱᱩᱠᱤᱱ ᱠᱤᱱ ᱞᱟᱹᱭ ᱠᱮᱜᱼᱟ, ᱟᱵᱚ ᱛᱮ ᱟᱵᱚ ᱥᱚᱨᱠᱟᱨ ᱵᱚ ᱵᱮᱱᱟᱣᱟ, ᱱᱚᱣᱟ ᱢᱤᱫᱴᱟᱝ ᱟᱹᱰᱤ ᱢᱟᱨᱟᱝ ᱫᱤᱥᱚᱢ ᱦᱩᱞᱜᱟᱹᱨᱤᱭᱟᱹ ᱵᱷᱚᱜᱚᱵᱟᱱ ᱵᱤᱨᱥᱟ ᱢᱩᱱᱰᱟ, ᱡᱟᱦᱟᱱᱟᱜ ᱪᱟᱸᱫᱚ ᱵᱚᱸᱜᱟ ᱥᱚᱢᱟᱱ ᱵᱤᱨᱥᱟ ᱢᱩᱱᱰᱟ ᱛᱟᱹᱠᱤᱱ ᱱᱚᱣᱟ ᱠᱤᱱ ᱢᱮᱱ ᱞᱮᱫᱼᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱚᱱᱟ ᱢᱟᱲᱟᱝ ᱨᱮ ᱡᱟᱦᱟᱸ ᱠᱚ ᱞᱟᱹᱲᱦᱟᱹᱭ ᱞᱮᱫᱼᱟ ᱠᱤᱱ ᱱᱟᱠᱷᱟ ᱥᱤᱫᱚ ᱠᱟᱹᱱᱦᱩ ᱛᱟᱹᱠᱤᱱ, ᱚᱱᱟ ᱢᱟᱲᱟᱝ ᱨᱮ ᱟᱵᱚ ᱡᱟᱦᱟᱸ ᱵᱚ ᱵᱟᱲᱟᱭᱟ ᱱᱟᱜᱟᱢ ᱨᱮ ᱵᱟᱵᱟ ᱛᱤᱞᱠᱟᱹ ᱢᱟᱹᱡᱷᱤ ᱯᱩᱭᱞᱩ ᱥᱤᱧᱚᱛ ᱫᱤᱥᱚᱢ ᱢᱮᱱᱫᱚ ᱵᱷᱟᱨᱚᱛ ᱫᱤᱥᱚᱢ ᱨᱤᱱᱤᱡ ᱦᱩᱞᱜᱟᱹᱨᱤᱭᱟᱹ ᱯᱩᱭᱞᱩ ᱵᱨᱤᱴᱤᱥ ᱥᱟᱞᱟᱜ ᱮ ᱛᱟᱯᱟᱢ ᱞᱮᱱᱟ᱾ ᱢᱮᱱᱠᱷᱟᱱ ᱛᱮᱦᱮᱧ ᱟᱵᱚᱣᱟᱜ ᱡᱚᱞ ᱡᱚᱝᱜᱚᱞ ᱡᱚᱢᱤᱱ ᱞᱟᱹᱜᱤᱫ ᱟᱵᱚ ᱡᱟᱦᱟᱸ ᱡᱮ ᱥᱤᱫᱚ ᱠᱟᱹᱱᱦᱩ ᱛᱟᱹᱠᱤᱱᱟᱜ ᱟᱹᱭᱩᱨ ᱛᱮ 400 ᱴᱤ ᱜᱟᱱ ᱟᱹᱛᱩ ᱨᱮ ᱡᱟᱦᱟᱸ 30,000, 50,000 ᱦᱚᱲ ᱠᱚ ᱡᱟᱨᱣᱟ ᱞᱮᱱᱟ, 1855 30 ᱡᱩᱱ ᱨᱮ, ᱛᱚᱵᱮ ᱠᱷᱟᱱ ᱵᱚᱦᱚᱜ ᱛᱮ ᱵᱩᱨᱩ ᱵᱮᱱᱟᱣ ᱞᱮᱱᱟ, ᱢᱟᱭᱟᱢ ᱛᱮ ᱜᱟᱰᱟ ᱞᱤᱸᱡᱤ ᱞᱮᱱᱟ, ᱱᱚᱝᱠᱟᱱ ᱱᱟᱜᱟᱢ ᱯᱩᱛᱷᱤ ᱠᱚ ᱟᱵᱚᱣᱟᱜ ᱨᱮ ᱢᱮᱱᱟᱜ ᱜᱮᱭᱟ᱾ ᱮᱱᱛᱮ ᱨᱮᱦᱚᱸ ᱛᱮᱦᱮᱧ ᱟᱹᱫᱤᱵᱟᱹᱥᱤ ᱠᱚ ᱡᱚᱞ ᱡᱚᱝᱜᱚᱞ ᱡᱚᱢᱤᱱ ᱠᱷᱚᱱᱟᱜ ᱵᱚ ᱦᱚᱲᱚᱯ ᱦᱚᱪᱚᱜ ᱠᱟᱱᱟ, ᱟᱵᱚᱣᱟᱜ ᱦᱚᱠ ᱟᱹᱭᱫᱟᱹᱨᱤ ᱠᱷᱚᱱᱟᱜ ᱵᱚ ᱨᱮᱡ ᱦᱚᱪᱚᱜ ᱠᱟᱱᱟ ᱵᱚ᱾ ᱱᱚᱣᱟ ᱢᱤᱫᱴᱟᱝ ᱟᱹᱰᱤ ᱫᱩᱠ ᱦᱟᱨᱠᱮᱛ ᱨᱮᱱᱟᱜ ᱠᱟᱛᱷᱟ ᱠᱟᱱᱟ᱾ ᱛᱚᱵᱮ ᱠᱷᱟᱱ ᱱᱚᱣᱟ ᱥᱟᱱᱟᱢ ᱠᱚᱜᱮ ᱵᱚ ᱵᱟᱲᱟᱭ ᱠᱟᱜ ᱢᱟ ᱛᱮ ᱡᱮ ᱛᱮᱦᱮᱧ ᱛᱚᱵᱮ ᱥᱟᱹᱨᱤᱜᱮ ᱡᱩᱫᱤ ᱟᱵᱚᱣᱟᱜ ᱫᱤᱥᱚᱢ ᱟᱨ ᱟᱵᱚᱣᱟᱜ ᱚᱛ ᱦᱟᱥᱟ, ᱟᱵᱚᱣᱟᱜ ᱡᱚᱞ ᱡᱚᱝᱜᱚᱞ ᱡᱚᱢᱤᱱ ᱫᱚᱨᱠᱟᱨ, ᱤᱱᱟᱹ ᱠᱷᱟᱱ ᱫᱚ ᱱᱩᱠᱤᱱ ᱡᱟᱦᱟᱱᱟᱜ ᱵᱤᱨ ᱵᱟᱦᱟ ᱞᱟᱭᱤᱵᱷ ᱫᱩᱱᱤᱭᱟᱹ ᱨᱤᱱᱤᱡ ᱡᱟᱦᱟᱸ ᱰᱤᱡᱤᱴᱟᱞ ᱜᱚᱢᱠᱮ ᱱᱩᱠᱤᱱ ᱥᱩᱵᱨᱚᱛ ᱢᱩᱨᱢᱩ ᱜᱚᱢᱠᱮ ᱛᱟᱹᱠᱤᱱ ᱡᱟᱦᱟᱸ ᱠᱤᱱ ᱞᱟᱹᱭ ᱠᱮᱜᱼᱟ, ᱛᱚᱵᱮ ᱠᱷᱟᱱ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱟᱹᱜᱩ ᱞᱟᱹᱜᱤᱫ ᱠᱷᱟᱱ ᱫᱚ ᱟᱵᱚ ᱫᱚ ᱟᱵᱚ ᱛᱮᱜᱮ ᱥᱚᱨᱠᱟᱨ ᱵᱮᱱᱟᱣ ᱦᱩᱭ ᱟᱵᱚᱱᱟ᱾ ᱢᱟ ᱛᱚᱵᱮ ᱠᱷᱟᱱ ᱡᱟᱦᱟᱸ ᱜᱮᱯᱮ ᱧᱮᱞ ᱠᱮᱜᱼᱟ, ᱥᱟᱱᱟᱢ ᱠᱚᱜᱮ ᱥᱟᱶᱛᱟ ᱥᱟᱜᱟᱲ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱥᱟᱹᱜᱩᱱ ᱡᱚᱦᱟᱨ᱾